ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱨᱚᱵᱤ ᱦᱟᱸᱥᱫᱟ ᱭᱟᱱᱤ ᱯᱨᱮᱢ ᱫᱟ ᱯᱩᱞᱤᱥ ᱪᱮᱫᱟᱜ ᱥᱟᱵ ᱠᱟᱛᱮ ᱡᱮᱞ ᱠᱚ ᱤᱫᱤ ᱠᱮᱫᱮᱭᱟ, ᱚᱠᱟᱴᱟᱜ ᱡᱮᱞ ᱨᱮᱠᱚ ᱫᱚᱦᱚ ᱟᱠᱟᱫᱮᱭᱟ ᱟᱨ ᱛᱤᱥ ᱠᱚ ᱟᱲᱟᱜᱮᱭᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱮᱦᱮᱧᱟᱜ ᱱᱚᱣᱟ ᱵᱷᱤᱰᱤᱭᱳ ᱨᱮ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱯᱨᱮᱢ ᱫᱟ ᱫᱚ ᱢᱤᱫᱴᱮᱱ ᱥᱟᱱᱛᱷᱟᱞᱤ ᱨᱮᱱ ᱟᱨᱴᱤᱥᱴ ᱠᱟᱱᱟᱭ, ᱡᱟᱦᱟᱸ ᱫᱚ ᱢᱚᱡᱽ ᱢᱚᱡᱽ ᱥᱟᱱᱛᱷᱟᱞᱤ ᱨᱮᱱᱟᱜ ᱯᱷᱤᱞᱢ, ᱢᱚᱡᱽ ᱢᱚᱡᱽ ᱥᱟᱱᱛᱷᱟᱞᱤ ᱨᱮᱱᱟᱜ ᱮᱞᱵᱟᱢ ᱟᱨ ᱢᱚᱡᱽ ᱢᱚᱡᱽ ᱥᱟᱱᱛᱷᱟᱞᱤ ᱨᱮᱱᱟᱜ ᱡᱟᱛᱨᱟ ᱦᱚᱸ ᱩᱫᱩᱜ ᱪᱩᱠᱟᱹᱣ ᱟᱠᱟᱫ ᱵᱚᱱᱟ᱾ ᱛᱚᱵᱮ ᱜᱟᱛᱮ ᱠᱚ, ᱛᱤᱦᱤᱧ ᱪᱮᱫ ᱚᱱᱠᱟᱭ ᱫᱚᱥ ᱠᱮᱫᱟ, ᱡᱟᱦᱟᱸ ᱣᱟᱡᱟᱛᱮ ᱯᱨᱮᱢ ᱫᱟ ᱫᱚ ᱡᱮᱞ ᱨᱮᱠᱚ ᱥᱟᱢᱵᱟᱣ ᱟᱠᱟᱫᱮᱭᱟ, ᱡᱚᱛᱚᱣᱟᱜ ᱡᱟᱱᱠᱟᱨᱤ ᱵᱚᱱ ᱵᱟᱲᱟᱭᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱯᱨᱮᱢ ᱫᱟ ᱫᱚ ᱢᱤᱫᱴᱮᱱ ᱥᱟᱱᱛᱷᱟᱞᱤ ᱨᱮᱱ ᱟᱹᱰᱤ ᱜᱮ ᱤᱢᱟᱱᱫᱟᱨ ᱦᱤᱨᱳ ᱠᱟᱱ ᱛᱟᱵᱚᱱᱟᱭ, ᱡᱟᱦᱟᱸ ᱫᱚ ᱠᱟᱹᱴᱤᱡ ᱠᱷᱚᱱ ᱠᱟᱹᱴᱤᱡ ᱤᱭᱩᱴᱤᱭᱩᱵ ᱪᱮᱱᱮᱞ ᱨᱮᱦᱚᱸ ᱟᱭᱟᱜ ᱮᱞᱵᱟᱢ ᱮ ᱵᱮᱱᱟᱣ ᱪᱩᱠᱟᱹᱣ ᱟᱠᱟᱫ, ᱟᱯᱞᱳᱰ ᱪᱩᱠᱟᱹᱣ ᱟᱠᱟᱫ᱾ ᱛᱚᱵᱮ ᱱᱚᱣᱟ ᱛᱤᱦᱤᱧᱟᱜ ᱱᱚᱣᱟ ᱠᱟᱹᱦᱱᱤ ᱫᱚ ᱠᱟᱱᱟ ᱢᱤᱫᱴᱮᱡ ᱨᱤᱭᱮᱞ ᱞᱟᱭᱤᱯᱷ ᱨᱮᱱᱟᱜ᱾ ᱱᱚᱣᱟ ᱫᱚ ᱠᱳᱭ ᱨᱤᱭᱮᱞ ᱞᱟᱭᱤᱯᱷ ᱠᱷᱚᱱ ᱠᱟᱱᱮᱠᱥᱚᱱ ᱫᱚ ᱵᱟᱹᱱᱩᱜᱼᱟ, ᱱᱚᱣᱟ ᱫᱚ ᱢᱤᱫᱴᱮᱡ ᱨᱤᱭᱮᱞ ᱞᱟᱭᱤᱯᱷ ᱨᱮᱱᱟᱜ ᱠᱟᱹᱦᱱᱤ ᱠᱟᱱᱟ, ᱡᱟᱦᱟᱸ ᱫᱚ ᱰᱤᱭᱟᱨ ᱚᱱᱤᱛᱟ ᱯᱨᱚᱰᱟᱠᱥᱚᱱ ᱤᱭᱩᱴᱤᱭᱩᱵ ᱪᱮᱱᱮᱞ ᱨᱮ ᱢᱤᱫᱴᱮᱡ ᱮᱞᱵᱟᱢ ᱦᱮᱡ ᱞᱮᱱᱟ᱾ ᱟᱨ ᱚᱱᱟ ᱮᱞᱵᱟᱢ ᱨᱮ ᱠᱩᱪ ᱚᱱᱠᱟ ᱥᱴᱳᱨᱤ ᱢᱮᱱᱟᱜᱼᱟ, ᱡᱟᱦᱟᱸ ᱥᱴᱳᱨᱤ ᱨᱮ ᱯᱨᱮᱢ ᱫᱟ ᱚᱱᱠᱟᱱᱟᱜ ᱠᱨᱟᱭᱤᱢ ᱦᱮᱡ ᱟᱭ ᱠᱟᱱᱟ, ᱡᱟᱦᱟᱸ ᱣᱟᱡᱟᱛᱮ ᱩᱱᱤ ᱫᱚ ᱡᱮᱞ ᱠᱚ ᱤᱫᱤᱭᱮ ᱠᱟᱱᱟ᱾ ᱟᱨ ᱡᱮᱞ ᱨᱮᱠᱚ ᱫᱚᱦᱚ ᱟᱠᱟᱫᱮᱭᱟ᱾ ᱟᱨ ᱡᱮᱞ ᱠᱷᱚᱱ ᱫᱚ ᱵᱚᱦᱩᱛ ᱡᱚᱞᱫᱤ ᱠᱚ ᱟᱲᱟᱜᱮᱭᱟ, ᱪᱮᱫᱟᱜ ᱥᱮ ᱡᱟᱵ ᱵᱷᱤ ᱥᱩᱴᱤᱝ ᱠᱷᱟᱛᱟᱢ ᱮᱱᱟ, ᱛᱚ ᱯᱨᱮᱢ ᱫᱟ ᱫᱚ ᱡᱮᱞ ᱠᱷᱚᱱ ᱩᱰᱩᱠ ᱮᱱᱟ, ᱪᱮᱫᱟᱜ ᱥᱮ ᱨᱤᱭᱮᱞ ᱞᱟᱭᱤᱯᱷ ᱨᱮᱱᱟᱜ ᱠᱟᱹᱦᱱᱤ ᱫᱚ ᱠᱩᱪ ᱟᱞᱟᱜᱽ ᱜᱮ ᱛᱟᱦᱮᱱ ᱠᱟᱱᱟ ᱨᱤᱭᱮᱞ ᱞᱟᱭᱤᱯᱷ ᱠᱷᱚᱱ᱾ ᱟᱜᱟᱨ ᱨᱤᱭᱮᱞ ᱞᱟᱭᱤᱯᱷ ᱨᱮ ᱟᱢ ᱡᱟᱦᱟᱸᱭ ᱜᱚᱡ ᱠᱟᱛᱮ ᱡᱮᱞᱮᱢ ᱪᱟᱞᱟᱜᱼᱟ, ᱛᱚ ᱟᱡᱤᱵᱚᱱ ᱠᱟᱨᱟᱵᱟᱥ ᱨᱮᱱᱟᱜ ᱥᱟᱡᱟ ᱦᱩᱭ ᱫᱟᱲᱮᱭᱟᱛᱟᱢᱟ, ᱟᱭᱢᱟ ᱥᱟᱞ ᱠᱚ ᱡᱮᱞ ᱫᱟᱲᱮᱭᱟᱢᱟ᱾ ᱞᱮᱠᱤᱱ ᱨᱤᱭᱮᱞ ᱞᱟᱭᱤᱯᱷ ᱨᱮᱫᱚ ᱚᱱᱠᱟ ᱫᱚ ᱵᱟᱹᱱᱩᱜᱼᱟ᱾ ᱡᱟᱵ ᱥᱩᱴᱤᱝ ᱠᱷᱟᱛᱟᱢ ᱮᱱᱟ, ᱛᱚ ᱟᱢ ᱫᱚ ᱡᱮᱞ ᱠᱷᱚᱱ ᱵᱟᱦᱨᱮᱢ ᱩᱰᱩᱠ ᱫᱟᱲᱮᱭᱟᱜᱼᱟ, ᱠᱳᱭ ᱵᱷᱤ ᱫᱤᱠᱠᱟᱛ ᱵᱟᱹᱱᱩᱜᱼᱟ᱾ ᱛᱚᱵᱮ ᱜᱟᱛᱮ ᱠᱚ, ᱱᱚᱣᱟ ᱫᱚ ᱢᱤᱫᱴᱮᱱ ᱨᱤᱭᱮᱞ ᱞᱟᱭᱤᱯᱷ ᱨᱮᱱᱟᱜ ᱠᱟᱹᱦᱱᱤ ᱠᱟᱱ ᱜᱮᱭᱟ, ᱟᱨ ᱚᱱᱟ ᱣᱟᱡᱟ ᱛᱮᱜᱮ ᱯᱨᱮᱢ ᱫᱟ ᱫᱚ ᱡᱮᱞ ᱠᱚ ᱤᱫᱤ ᱠᱟᱫᱮᱭᱟ᱾ ᱟᱨ ᱚᱸᱰᱮ ᱫᱚ ᱢᱟᱛᱨᱚ 5 ᱢᱤᱱᱤᱴ ᱞᱟᱹᱜᱤᱫ ᱠᱚ ᱫᱚᱦᱚ ᱞᱮᱫᱮᱭᱟ, ᱟᱨ ᱱᱤᱛᱚᱜ ᱫᱚ ᱯᱷᱤᱞᱦᱟᱞ ᱵᱟᱦᱨᱮ ᱨᱮᱜᱮ ᱢᱮᱱᱟᱭᱟ᱾ ᱟᱨ ᱱᱩᱭ ᱦᱚᱸ ᱟᱨ ᱢᱤᱫᱴᱮᱱ ᱥᱟᱱᱛᱷᱟᱞᱤ ᱮᱞᱵᱟᱢ ᱟᱨ ᱯᱷᱤᱞᱢ ᱨᱮᱱᱟᱜ ᱮ ᱛᱮᱭᱟᱨᱤᱭᱮᱫ ᱛᱟᱵᱚᱱᱟ᱾ ᱛᱚᱵᱮ ᱜᱟᱛᱮ ᱠᱚ, ᱟᱯᱮ ᱡᱚᱛᱚ ᱦᱚᱲ ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ, ᱯᱨᱮᱢ ᱫᱟᱣᱟᱜ ᱯᱷᱤᱞᱢ, ᱮᱞᱵᱟᱢ ᱟᱨ ᱡᱟᱛᱨᱟ ᱨᱮᱱᱟᱜ ᱛᱤᱱᱟᱹᱜ ᱡᱟᱫᱟ ᱟᱯᱮ ᱯᱮ ᱣᱮᱴ ᱨᱮ ᱢᱮᱱᱟᱜ ᱯᱮᱭᱟ, ᱡᱚᱛᱚᱣᱟᱜ ᱡᱟᱱᱠᱟᱨᱤ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱮᱱᱠᱷᱟᱱ ᱛᱤᱦᱤᱧᱟᱜ ᱱᱚᱣᱟ ᱪᱷᱳᱴᱟ ᱥᱟ ᱵᱷᱤᱰᱤᱭᱳ ᱨᱮ ᱵᱟᱥ ᱱᱚᱣᱟ ᱜᱮ ᱤᱱᱯᱷᱚᱨᱢᱮᱥᱚᱱ ᱛᱟᱦᱮᱸ ᱞᱮᱱᱟ, ᱡᱟᱦᱟᱸ ᱢᱤᱫᱴᱮᱡ ᱵᱷᱤᱰᱤᱭᱳ ᱵᱷᱟᱭᱨᱟᱞᱚᱜ ᱠᱟᱱ ᱛᱟᱦᱮᱱᱟ ᱥᱳᱥᱟᱞ ᱢᱤᱰᱤᱭᱟ ᱨᱮ, ᱵᱷᱤᱰᱤᱭᱳ ᱯᱷᱩᱴᱮᱡᱽ ᱵᱷᱟᱭᱨᱟᱞᱚᱜ ᱠᱟᱱ ᱛᱟᱦᱮᱱᱟ ᱠᱤ ᱯᱨᱮᱢ ᱫᱟ ᱯᱩᱞᱤᱥ ᱥᱟᱵ ᱠᱟᱛᱮ ᱡᱮᱞ ᱠᱚ ᱤᱫᱤᱭᱮᱫᱮ ᱠᱟᱱᱟ, ᱚᱱᱟ ᱫᱚ ᱢᱤᱫᱴᱮᱡ ᱨᱤᱭᱮᱞ ᱞᱟᱭᱤᱯᱷ ᱨᱮᱱᱟᱜ ᱠᱟᱹᱦᱱᱤ ᱠᱟᱱᱟ᱾ ᱛᱚᱵᱮ ᱜᱟᱛᱮ ᱠᱚ, ᱟᱹᱰᱤ ᱟᱹᱰᱤ ᱥᱟᱨᱦᱟᱣ ᱛᱤᱦᱤᱧᱟᱜ ᱱᱚᱣᱟ ᱵᱷᱤᱰᱤᱭᱳ ᱯᱮ ᱧᱮᱞ ᱠᱮᱫᱟ, ᱚᱱᱟ ᱞᱟᱹᱜᱤᱫ ᱛᱮ ᱟᱯᱮᱭᱟᱜ ᱫᱟᱢᱟᱱ ᱵᱷᱮᱞᱩᱭᱮᱵᱚᱞ ᱥᱚᱢᱚᱭ ᱮᱢ ᱞᱟᱹᱜᱤᱫ ᱛᱮ ᱟᱹᱰᱤ ᱟᱹᱰᱤ ᱥᱟᱨᱦᱟᱣ᱾